ᱤᱧ ᱫᱚᱧ ᱞᱟᱹᱭᱟ, ᱞᱚᱵᱚ ᱦᱟᱸᱥᱫᱟ ᱜᱮ ᱤᱧ ᱨᱮᱱ ᱢᱟᱹᱭ ᱫᱚᱭ ᱜᱚᱡ ᱦᱚᱪᱚ ᱠᱮᱫᱮᱭᱟ, ᱚᱱᱟᱧ ᱞᱟᱹᱭᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱫᱚᱵᱚᱱ ᱜᱟᱞᱢᱟᱨᱟᱜᱼᱟ ᱡᱟᱦᱟᱸ ᱫᱚ ᱥᱟᱞᱚᱱᱤ ᱢᱩᱨᱢᱩ ᱵᱚᱸᱜᱟ ᱛᱟᱞᱟᱭᱮᱱ, ᱩᱱᱤ ᱵᱟᱨᱮᱛᱮ ᱛᱮᱦᱮᱧ ᱰᱤᱴᱮᱞ ᱠᱟᱛᱷᱟ ᱵᱚᱱ ᱵᱟᱲᱟᱭᱟ, ᱡᱟᱦᱟᱸ ᱫᱚ ᱟᱡ ᱜᱚᱜᱚ ᱥᱟᱶᱛᱮ ᱵᱷᱤᱰᱤᱭᱳ᱾ ᱛᱮᱦᱮᱧ ᱞᱮ ᱧᱮᱞ ᱮᱫᱟ ᱱᱚᱰᱮ ᱱᱚᱜᱼᱚᱭ ᱪᱮᱛᱟᱱ ᱨᱮ ᱯᱮᱱᱰᱮᱞ ᱠᱚᱯᱮ ᱛᱚᱞ ᱟᱠᱟᱫᱟ᱾ ᱟᱨ ᱛᱤᱥ ᱱᱩᱭᱟᱜ ᱠᱟᱹᱢᱤ ᱦᱚᱨᱟ ᱯᱮ ᱠᱟᱹᱢᱤ ᱞᱟᱹᱜᱤᱫ ᱯᱮ ᱠᱩᱨᱩᱢᱩᱴᱩ ᱟᱠᱟᱫᱟ? ᱤᱧ ᱫᱚᱧ ᱤᱥᱟᱹᱭ ᱠᱟᱱᱟ᱾ ᱤᱧ ᱫᱚᱧ ᱠᱟᱹᱢᱤ ᱠᱮᱫᱟ, ᱱᱤᱛᱚᱜ ᱫᱚ ᱵᱟᱹᱵᱩ ᱟᱨ ᱵᱟᱹᱦᱩ ᱠᱤᱱ ᱠᱟᱹᱢᱤᱭᱟ᱾ ᱢᱟᱱᱮ ᱛᱟᱦᱞᱮ ᱜᱚᱜᱚ, ᱟᱢ ᱫᱚ ᱤᱥᱟᱹᱭ ᱞᱮᱠᱟᱛᱮᱢ ᱠᱟᱹᱢᱤ ᱠᱟᱫᱟ, ᱟᱨ ᱟᱢᱤᱡ ᱡᱟᱦᱟᱸᱭ ᱟᱨᱚ ᱵᱟᱹᱵᱩ ᱢᱮᱱᱟᱭᱟ ᱦᱟᱸᱜ, ᱩᱱᱤ ᱫᱚ ᱱᱤᱛ ᱦᱚᱸ ᱵᱟᱝ ᱤᱥᱟᱹᱭ ᱠᱟᱱ ᱠᱷᱟᱹᱛᱤᱨ ᱛᱮ ᱚᱱᱠᱟ ᱨᱚᱠᱚᱢ ᱛᱮ ᱤᱧᱟᱹᱜ ᱵᱷᱤᱰᱤᱭᱳ ᱨᱮᱵᱚᱱ ᱵᱟᱲᱟᱭᱟ ᱡᱟᱦᱟᱸ ᱫᱚ ᱥᱟᱞᱚᱢᱤ ᱟᱡ ᱜᱚᱜᱚ ᱪᱮᱫ ᱮ ᱢᱮᱱᱫᱟ᱾ ᱥᱟᱞᱚᱢᱤ ᱟᱡ ᱜᱚᱜᱚ ᱫᱚᱭ ᱢᱮᱱᱫᱟ, ᱤᱧᱨᱮᱱ ᱵᱤᱴᱤ ᱫᱚ ᱢᱚᱞ ᱨᱮ ᱠᱟᱹᱢᱤ ᱠᱟᱱ ᱛᱟᱦᱮᱸᱜᱼᱟ ᱟᱨ ᱚᱸᱰᱮ ᱠᱷᱚᱱ ᱞᱚᱵᱚ ᱦᱟᱸᱥᱫᱟᱭ ᱟᱸᱰᱤ ᱤᱫᱤ ᱠᱮᱫᱮᱭᱟ, ᱚᱠᱟ ᱜᱚᱴᱟ ᱫᱤᱥᱚᱢᱮ ᱜᱷᱩᱢᱟᱹᱣ ᱠᱮᱫᱮᱭᱟ ᱟᱨ ᱤᱧᱨᱮᱱ ᱠᱩᱲᱤ ᱫᱚ ᱵᱟᱭ ᱦᱮᱡ ᱞᱮᱱᱟ᱾ ᱟᱨ ᱩᱱᱤᱜᱮ ᱤᱧᱨᱮᱱ ᱠᱩᱲᱤ ᱫᱚᱭ ᱵᱚᱸᱜᱟ ᱛᱟᱞᱟ ᱦᱚᱪᱚ ᱠᱮᱫᱮᱭᱟ᱾ ᱱᱚᱣᱟ ᱠᱟᱛᱷᱟ ᱥᱟᱞᱚᱢᱤ ᱟᱡ ᱜᱚᱜᱚᱭ ᱢᱮᱱᱫᱟ᱾ ᱡᱚᱛᱚ ᱦᱚᱲᱟᱜ ᱢᱚᱱᱮ ᱨᱮ ᱛᱟᱦᱮᱱ ᱠᱟᱱᱟ ᱡᱟᱦᱟᱸ ᱫᱚ ᱥᱟᱞᱚᱱᱤ ᱢᱩᱨᱢᱩ ᱫᱚ ᱚᱠᱟ ᱨᱮᱱᱮ ᱛᱟᱦᱮᱸ ᱠᱟᱱᱟ᱾ ᱥᱟᱞᱚᱱᱤ ᱢᱩᱨᱢᱩ ᱫᱚ ᱱᱮᱯᱟᱞ ᱫᱤᱥᱚᱢ ᱨᱮᱱᱮ ᱛᱟᱦᱮᱸ ᱠᱟᱱᱟ, ᱪᱟᱹᱭᱛᱩᱵᱟᱲᱤ ᱟᱛᱳ ᱛᱟᱠᱚ᱾ ᱟᱨ ᱜᱚᱜᱚ ᱧᱩᱛᱩᱢ ᱫᱚ ᱥᱚᱢᱤ ᱥᱚᱨᱮᱱ ᱟᱨ ᱵᱟᱵᱟ ᱧᱩᱛᱩᱢ ᱫᱚ ᱥᱚᱨᱮᱱ ᱢᱩᱨᱢᱩ᱾ ᱟᱨ ᱛᱮᱦᱮᱧ ᱵᱚᱱ ᱵᱟᱲᱟᱭᱟ ᱥᱟᱞᱚᱱᱤ ᱢᱩᱨᱢᱩ ᱛᱟᱠᱚ ᱫᱚ ᱛᱤᱱᱟᱹᱜ ᱵᱚᱭᱦᱟᱜ ᱟᱠᱚ᱾ ᱥᱟᱞᱚᱱᱤ ᱢᱩᱨᱢᱩ ᱛᱟᱠᱚ ᱫᱚ ᱯᱮᱭᱟ ᱵᱚᱭᱦᱟ ᱟᱠᱚ, ᱵᱟᱨᱭᱟ ᱠᱩᱲᱤ ᱟᱨ ᱢᱤᱫᱴᱟᱝ ᱠᱚᱲᱟ᱾ ᱡᱚᱛᱚ ᱦᱚᱲ ᱵᱚᱱ ᱵᱟᱰᱟᱭᱟ ᱡᱟᱦᱟᱸ ᱫᱚ ᱥᱟᱞᱚᱱᱤ ᱢᱩᱨᱢᱩ, ᱩᱱᱤ ᱫᱚ ᱤᱥᱟᱹᱭ ᱛᱟᱦᱮᱸ ᱠᱟᱱᱟ᱾ ᱟᱨ ᱩᱱᱤ ᱫᱚ ᱢᱤᱥᱚᱱ ᱠᱷᱚᱡ, ᱢᱮᱛᱟᱭ ᱢᱮ, ᱢᱤᱥᱚᱱ ᱠᱷᱚᱡ ᱩᱱᱠᱩ ᱜᱤᱨᱡᱟᱹ ᱠᱷᱚᱱ ᱤᱫᱤ ᱞᱮᱫ ᱠᱚᱣᱟ ᱠᱚ ᱵᱟᱨᱦᱮ ᱛᱮ ᱠᱟᱹᱢᱤ ᱫᱷᱟᱜᱟ ᱢᱮᱥᱤᱱ ᱨᱮ᱾ ᱛᱚ ᱫᱷᱟᱜᱟ ᱢᱮᱥᱤᱱ ᱨᱮ ᱠᱟᱹᱢᱤ ᱠᱟᱹᱢᱤ ᱚᱸᱰᱮ ᱠᱟᱹᱢᱤ ᱵᱚᱱᱫ ᱮᱱ ᱛᱟᱠᱚ ᱠᱷᱟᱱ ᱩᱱᱤ ᱫᱚᱭ ᱪᱟᱞᱟᱣᱱᱟ ᱛᱟᱭᱱᱚᱢ ᱛᱮ ᱞᱟᱥᱴ ᱨᱮ ᱠᱟᱹᱢᱤ ᱞᱟᱹᱜᱤᱫ᱾ ᱩᱱᱤ ᱫᱚᱭ ᱪᱟᱞᱟᱣᱱᱟ ᱢᱚᱞ ᱨᱮ᱾ ᱢᱚᱞ ᱨᱮ ᱠᱟᱹᱢᱤ ᱠᱟᱹᱢᱤ ᱜᱮ ᱩᱱᱤ ᱫᱚ ᱞᱚᱵᱚ ᱥᱟᱶᱛᱮ ᱠᱚᱱᱴᱮᱠᱴ ᱡᱚᱲᱟᱣ ᱮᱱ ᱛᱟᱭᱟ᱾ ᱢᱟᱹᱭ ᱠᱟᱱᱟᱭ ᱥᱳᱞᱳᱢᱤ ᱫᱚ᱾ ᱟᱪᱪᱷᱟ᱾ ᱟᱫᱚ ᱤᱧᱟᱹᱜ ᱟᱹᱛᱩ ᱧᱩᱛᱩᱢ ᱫᱚ ᱪᱟᱹᱭᱛᱩᱵᱟᱹᱲᱤ ᱠᱟᱱᱟ ᱟᱨ ᱤᱧᱟᱹᱜ ᱧᱩᱛᱩᱢ ᱫᱚ ᱥᱟᱢᱤᱭᱟ ᱥᱚᱨᱮᱱ ᱠᱟᱱᱟ᱾ ᱟᱨ ᱥᱳᱞᱳᱢᱤ ᱟᱡ ᱵᱟᱵᱟᱣᱟᱜ ᱧᱩᱛᱩᱢ ᱫᱚ ᱥᱩᱨᱤᱱ ᱢᱩᱨᱢᱩ᱾ ᱫᱮᱞᱟ ᱛᱚᱵᱮ ᱱᱟᱥᱮᱭᱟᱜ ᱚᱱᱟ ᱨᱮᱭᱟᱜ ᱵᱷᱤᱰᱤᱭᱳ ᱠᱞᱤᱯ ᱵᱚᱱ ᱧᱮᱞ ᱠᱟᱜ ᱜᱮ, ᱡᱟᱦᱟᱸ ᱫᱚ ᱟᱡ ᱜᱚᱜᱚ ᱪᱮᱫ ᱮ ᱞᱟᱹᱭ ᱦᱚᱪᱚᱭᱮᱫᱟ᱾ ᱥᱟᱞᱚᱱᱤ ᱢᱩᱨᱢᱩ ᱢᱟ ᱵᱟᱹᱲᱤᱡ ᱠᱟᱛᱮ ᱱᱚᱣᱟ ᱫᱷᱟᱹᱨᱛᱤ ᱠᱷᱚᱱ ᱵᱟᱹᱜᱤ ᱠᱟᱛᱮ ᱟᱭᱢᱟ ᱫᱤᱱ ᱜᱮ ᱦᱩᱭᱱᱟ᱾ ᱛᱚ ᱩᱱᱤᱭᱟᱜ ᱠᱟᱹᱢᱤ ᱦᱚᱨᱟ ᱠᱚ ᱪᱮᱫ ᱫᱷᱟᱹᱵᱤᱡ ᱪᱟᱞᱟᱣ ᱠᱟᱱᱟ, ᱥᱮ ᱢᱮᱛᱟᱜ ᱢᱮ ᱩᱱᱤᱭᱟᱜ ᱵᱷᱟᱸᱰᱟᱱ ᱠᱚ ᱪᱮᱫ ᱞᱮᱠᱟ ᱦᱩᱭ ᱠᱟᱱᱟ ᱥᱮ ᱵᱟᱝ ᱦᱩᱭ ᱠᱟᱱᱟ᱾ ᱟᱨ ᱛᱮᱦᱮᱧ ᱵᱚᱱ ᱵᱟᱲᱟᱭᱟ ᱥᱟᱞᱚᱱᱤ ᱢᱩᱨᱢᱩ ᱛᱟᱠᱚ ᱫᱚ ᱛᱤᱱᱟᱹᱜ ᱵᱚᱭᱦᱟᱜ ᱟᱠᱚ᱾ ᱥᱟᱞᱚᱱᱤ ᱢᱩᱨᱢᱩ ᱛᱟᱠᱚ ᱫᱚ ᱯᱮᱭᱟ ᱵᱚᱭᱦᱟ ᱟᱠᱚ, ᱵᱟᱨᱭᱟ ᱠᱩᱲᱤ ᱟᱨ ᱢᱤᱫᱴᱟᱝ ᱠᱚᱲᱟ᱾ ᱛᱚᱵᱮ ᱥᱟᱞᱚᱱᱤ ᱟᱡ ᱜᱚᱜᱚᱭ ᱢᱮᱱ ᱠᱮᱫᱟ ᱡᱮ ᱤᱧ ᱫᱚᱧ ᱤᱥᱟᱹᱭ ᱠᱟᱱᱟ, ᱛᱚ ᱤᱧᱟᱹᱜ ᱠᱟᱹᱢᱤ ᱦᱚᱨᱟ ᱛᱮᱫᱚᱧ ᱯᱩᱨᱟᱹᱣ ᱠᱮᱫᱟ᱾ ᱱᱤᱛᱚᱜ ᱫᱚ ᱟᱡ ᱫᱟᱫᱟ ᱟᱨ ᱟᱡ ᱦᱤᱞᱤ ᱩᱱᱠᱤᱱᱟᱜ ᱠᱟᱹᱢᱤ ᱦᱚᱨᱟ ᱫᱚ ᱥᱟᱨᱮᱡ ᱠᱟᱱᱟ᱾ ᱛᱚ ᱵᱩᱡᱷᱟᱹᱣ ᱫᱟᱲᱮᱭᱟᱜᱼᱟ ᱵᱚᱱ, ᱩᱱᱠᱤᱱ ᱫᱚ ᱥᱟᱭᱟᱫ ᱠᱤᱱ ᱵᱤᱫᱤᱱ ᱜᱮᱭᱟ ᱟᱨ ᱱᱩᱭ ᱫᱚ ᱤᱥᱟᱹᱭ ᱜᱮᱭᱟ᱾ ᱛᱚ ᱱᱤᱛᱚᱜ ᱫᱚ ᱵᱟᱨ ᱫᱷᱟᱣ ᱠᱚ ᱵᱷᱟᱸᱰᱟᱱᱮᱭᱟ᱾ ᱥᱟᱞᱚᱱᱤ ᱟᱡ ᱜᱚᱜᱚᱭ ᱢᱮᱱ ᱦᱚᱪᱚᱭᱮᱫᱟ, ᱥᱟᱞᱚᱱᱤ ᱢᱟᱹᱭ ᱫᱚ ᱟᱛᱳ ᱥᱠᱩᱞ ᱨᱮ 7 ᱠᱞᱟᱥ ᱦᱟᱹᱵᱤᱡ ᱯᱟᱲᱦᱟᱣ ᱞᱮᱱᱟ᱾ ᱛᱚ ᱩᱱᱤ ᱫᱚ ᱵᱟᱨᱦᱮ ᱨᱮ ᱯᱟᱲᱦᱟᱣ ᱞᱮᱱᱟ, ᱡᱟᱦᱟᱸ ᱫᱚ 12 ᱠᱞᱟᱥ ᱦᱟᱹᱵᱤᱡ ᱯᱟᱲᱦᱟᱣ ᱞᱮᱱᱟ᱾ ᱥᱟᱞᱚᱱᱤ ᱢᱩᱨᱢᱩᱣᱟᱜ ᱟᱛᱳ ᱫᱤᱥᱚᱢ ᱵᱚᱱ ᱵᱟᱲᱟᱭ ᱠᱮᱫᱟ, ᱥᱟᱶᱛᱮ ᱟᱠᱚ ᱚᱲᱟᱜ ᱨᱮᱭᱟᱜ ᱵᱚᱱ ᱵᱟᱲᱟᱭ ᱠᱮᱫᱟ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱯᱮ᱾ ᱱᱚᱝᱠᱟᱱᱟᱜ ᱟᱨᱦᱚᱸ ᱤᱱᱯᱷᱚᱨᱢᱮᱴᱤᱵᱷ ᱵᱷᱤᱰᱤᱭᱳ ᱟᱯᱮ ᱠᱚ ᱛᱟᱞᱟᱨᱤᱧ ᱟᱹᱜᱩᱭᱟ᱾ ᱢᱟ ᱛᱚᱵᱮ ᱡᱚᱛᱚ ᱠᱚ ᱤᱧ ᱥᱮᱫ ᱠᱷᱚᱡ ᱡᱚᱦᱟᱨ᱾